ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱥᱟᱱᱛᱟᱲᱤ ᱟᱠᱷᱲᱟ ᱨᱮ ᱮᱛᱚᱦᱚᱵ ᱨᱮᱫᱚ ᱯᱮ ᱟᱸᱡᱚᱢᱟ ᱢᱟᱞᱚᱛᱤ ᱴᱩᱰᱩ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ᱾ ᱥᱮᱨᱮᱧ ᱨᱮᱫᱚ ᱢᱮᱱᱟᱜ ᱠᱤᱱᱟ ᱢᱟᱞᱚᱛᱤ ᱴᱩᱰᱩ ᱟᱨ ᱢᱟᱞᱚᱛᱤ ᱢᱩᱨᱢᱩ᱾ ᱢᱟᱞᱚᱛᱤ ᱴᱩᱰᱩ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱟᱞᱚᱛᱤ ᱴᱩᱰᱩ ᱟᱨ ᱢᱟᱞᱚᱛᱤ ᱢᱩᱨᱢᱩ᱾ ᱱᱤᱛᱚᱜ ᱫᱚ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱞᱳᱠᱥᱚᱵᱷᱟ ᱵᱟᱪᱷᱱᱟᱣ ᱨᱮᱭᱟᱜ ᱛᱩᱨᱩᱭ ᱟᱱᱟᱜ ᱠᱷᱮᱯ ᱨᱮ ᱜᱟᱯᱟ ᱤᱨᱟᱹᱞ ᱜᱚᱴᱟᱝ ᱯᱚᱱᱚᱛ ᱟᱨ ᱠᱮᱱᱫᱨᱚ ᱦᱚᱛᱮᱛᱮ ᱥᱟᱥᱚᱱᱚᱜ ᱠᱟᱱ ᱮᱞᱟᱠᱟ ᱨᱮ ᱦᱮᱱᱟᱜ 58 ᱜᱚᱴᱟᱝ ᱴᱷᱟᱶ ᱨᱮ ᱵᱷᱳᱴ ᱟᱛᱟᱝᱚᱜᱼᱟ᱾ ᱱᱚᱣᱟ ᱫᱤᱥᱟᱹ ᱵᱷᱳᱴ ᱠᱟᱹᱢᱤᱭᱟᱹ ᱠᱚᱫᱚ ᱠᱟᱜᱚᱡᱽ ᱯᱚᱛᱨᱚ ᱟᱨ ᱥᱚᱨᱚᱧᱡᱟᱢ ᱠᱚ ᱤᱫᱤ ᱠᱟᱛᱮ ᱵᱷᱳᱴ ᱠᱮᱱᱫᱨᱚ ᱫᱤᱥᱟᱹ ᱠᱚ ᱢᱚᱦᱰᱟ ᱟᱠᱟᱱᱟ᱾ ᱱᱚᱣᱟ ᱠᱷᱮᱯ ᱨᱮ ᱯᱚᱪᱷᱤᱢ ᱵᱟᱝᱞᱟ ᱨᱮᱭᱟᱜ ᱯᱩᱨᱩᱞᱤᱭᱟ, ᱵᱟᱸᱠᱩᱲᱟ, ᱵᱤᱥᱱᱩᱯᱩᱨ, ᱢᱮᱫᱤᱱᱯᱩᱨ, ᱡᱷᱟᱲᱜᱨᱟᱢ, ᱠᱟᱸᱛᱷᱤ, ᱛᱚᱢᱞᱩᱠ ᱟᱨ ᱜᱷᱟᱴᱟᱞ, ᱱᱚᱣᱟ ᱠᱚ ᱤᱨᱟᱹᱞ ᱜᱚᱴᱟᱝ ᱵᱮᱜᱚᱨ ᱵᱤᱦᱟᱨ ᱯᱚᱱᱚᱛ ᱨᱮᱭᱟᱜ ᱤᱨᱟᱹᱞ, ᱦᱚᱨᱤᱭᱟᱱᱟ ᱯᱚᱱᱚᱛ ᱨᱮᱭᱟᱜ ᱡᱷᱚᱛᱚᱢ 10 ᱜᱚᱴᱟᱝ, ᱡᱚᱢᱢᱩ ᱠᱟᱥᱢᱤᱨ ᱨᱮᱭᱟᱜ ᱢᱤᱫᱴᱟᱝ, ᱡᱷᱟᱲᱠᱷᱚᱸᱰ ᱯᱚᱱᱚᱛ ᱨᱮᱭᱟᱜ ᱯᱩᱱᱭᱟᱹ, ᱫᱤᱞᱞᱤ ᱨᱮᱭᱟᱜ ᱡᱷᱚᱛᱚᱢ ᱮᱭᱟᱭ ᱜᱚᱴᱟᱝ, ᱩᱲᱤᱥᱥᱟ ᱯᱚᱱᱚᱛ ᱨᱮᱭᱟᱜ ᱛᱩᱨᱩᱭ ᱟᱨ ᱩᱛᱛᱚᱨ ᱯᱨᱚᱫᱮᱥ ᱯᱚᱱᱚᱛ ᱨᱮᱭᱟᱜ 14 ᱜᱚᱴᱟᱝ ᱴᱷᱟᱶ ᱨᱮ ᱵᱷᱳᱴ ᱟᱛᱟᱝᱚᱜᱼᱟ᱾ ᱥᱮᱛᱟᱜ 7 ᱴᱟᱲᱟᱝ ᱨᱮ ᱵᱷᱳᱴ ᱟᱛᱟᱝ ᱠᱟᱹᱢᱤ ᱮᱦᱚᱵᱚᱜᱼᱟ, ᱛᱚᱸᱜᱮ ᱛᱟᱦᱮᱱᱟ ᱥᱤᱸᱜᱟᱹᱲ 6 ᱴᱟᱲᱟᱝ ᱦᱟᱹᱵᱤᱡ᱾ ᱛᱩᱨᱩᱭ ᱟᱱᱟᱜ ᱠᱷᱮᱯ ᱵᱷᱳᱴ ᱟᱛᱟᱝ ᱫᱤᱥᱟᱹ ᱯᱚᱨᱪᱟᱨ ᱡᱟᱨᱯᱟ ᱫᱚ ᱦᱚᱞᱟ ᱛᱟᱨᱟᱥᱤᱧ ᱢᱩᱪᱟᱹᱫ ᱟᱠᱟᱱᱟ᱾ ᱫᱤᱞᱞᱤ ᱨᱮᱦᱚᱸ ᱜᱟᱯᱟ ᱵᱷᱳᱴ ᱟᱛᱟᱝ ᱟᱨ ᱚᱱᱟ ᱫᱤᱥᱟᱹ ᱯᱚᱨᱪᱟᱨ ᱡᱟᱨᱯᱟ ᱫᱚ ᱦᱚᱞᱟ ᱜᱮ ᱢᱩᱪᱟᱹᱫ ᱟᱠᱟᱱᱟ᱾ ᱚᱸᱰᱮ 162 ᱡᱚᱱᱟ ᱨᱟᱹᱥᱤᱭᱟᱹ ᱠᱚ ᱦᱮᱯᱨᱟᱣ ᱠᱟᱱᱟ᱾ ᱩᱱᱠᱩ ᱢᱩᱫᱽᱨᱮ ᱦᱮᱱᱟᱜ ᱠᱚᱣᱟ ᱵᱤᱡᱮᱯᱤ ᱨᱮᱱ ᱢᱚᱱᱳᱡᱽ ᱛᱮᱣᱟᱨᱤ ᱟᱨ ᱵᱟᱸᱥᱩᱨᱤ ᱥᱚᱨᱟᱡᱽ, ᱟᱢ ᱟᱫᱢᱤ ᱯᱟᱨᱴᱤ ᱨᱮᱱ ᱥᱳᱢᱱᱟᱛᱷ ᱵᱷᱟᱨᱚᱛᱤ ᱟᱨ ᱠᱩᱞᱫᱤᱯ ᱠᱩᱢᱟᱨ, ᱠᱚᱝᱜᱨᱮᱥ ᱨᱮᱱ ᱠᱟᱱᱦᱟᱭᱭᱟ ᱠᱩᱢᱟᱨ ᱟᱨ ᱡᱮ ᱯᱤ ᱟᱜᱚᱨᱣᱟᱞ ᱮᱢᱟᱱ᱾ ᱦᱚᱞᱟᱱᱟᱜ ᱠᱷᱚᱵᱚᱨ ᱨᱮ ᱛᱮᱦᱮᱧ ᱵᱷᱳᱴ ᱟᱛᱟᱝ ᱠᱷᱚᱵᱚᱨ ᱞᱟᱹᱭ ᱞᱮᱱ ᱠᱷᱟᱹᱛᱤᱨ ᱟᱞᱮ ᱤᱠᱟᱹ ᱞᱮ ᱠᱷᱚᱡᱚᱜ ᱠᱟᱱᱟ᱾ ᱞᱳᱠᱥᱚᱵᱷᱟ ᱵᱟᱪᱷᱱᱟᱣ ᱨᱮᱭᱟᱜ ᱛᱩᱨᱩᱭ ᱟᱱᱟᱜ ᱠᱷᱮᱯ ᱵᱷᱳᱴ ᱟᱛᱟᱝ ᱫᱤᱥᱟᱹ ᱪᱩᱲᱟᱹᱣ ᱟᱱᱟᱜ ᱥᱚᱡᱽ ᱥᱟᱯᱲᱟᱣ ᱢᱩᱫᱽ ᱨᱮᱜᱮ ᱮᱭᱟᱭ ᱟᱱᱟᱜ ᱢᱮᱱᱫᱚ ᱢᱩᱪᱟᱹᱫ ᱠᱷᱮᱯ ᱵᱷᱳᱴ ᱱᱤᱭᱟᱹ ᱯᱨᱚᱪᱟᱨ ᱡᱟᱨᱯᱟ ᱫᱚ ᱟᱹᱰᱤ ᱛᱮᱫ ᱡᱚᱢᱠᱟᱣ ᱟᱠᱟᱱᱟ᱾ ᱛᱨᱤᱱᱚᱢᱩᱞ ᱠᱚᱝᱜᱨᱮᱥ ᱥᱤᱨᱟᱹ ᱟᱨ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱛᱮᱦᱮᱧ ᱫᱚᱠᱷᱤᱱ 24 ᱯᱚᱨᱜᱚᱱᱟ ᱨᱮᱭᱟᱜ ᱢᱚᱛᱷᱩᱨᱟᱯᱩᱨ ᱞᱳᱠᱥᱚᱵᱷᱟ ᱠᱮᱱᱫᱨᱚ ᱨᱮᱱ ᱨᱟᱹᱥᱤᱭᱟᱹ ᱥᱟᱯᱚᱴ ᱛᱮ ᱥᱟᱜᱚᱨ ᱨᱮ ᱥᱟᱯᱲᱟᱣ ᱞᱮᱱ ᱫᱤᱥᱟᱹ ᱡᱚᱢᱮᱞᱟ ᱨᱮ ᱵᱷᱟᱥᱚᱱ ᱠᱮᱫᱼᱟ᱾ ᱢᱟᱱᱚᱛᱤᱭᱟᱹ ᱵᱮᱱᱟᱨᱡᱤ ᱫᱚ ᱚᱸᱰᱮ ᱦᱚᱸ ᱵᱤᱡᱮᱯᱤ ᱟᱨ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱤᱫᱤ ᱠᱟᱛᱮ ᱟᱹᱰᱤ ᱟᱸᱴᱮ ᱨᱚᱲ ᱟᱠᱟᱫᱼᱟ᱾ ᱢᱩᱠᱷᱭᱟᱹ ᱢᱚᱱᱛᱨᱤ ᱫᱚ ᱥᱟᱜᱚᱨ ᱠᱷᱚᱱ ᱨᱟᱭᱫᱤᱜᱷᱤ ᱛᱮ ᱥᱮᱱᱟ᱾ ᱢᱟᱱᱚᱛᱤᱭᱟᱹ ᱵᱮᱱᱟᱨᱡᱤ ᱫᱚ ᱚᱸᱰᱮ ᱦᱚᱸ ᱵᱤᱡᱮᱯᱤ ᱥᱚᱜ ᱥᱮᱴᱮᱡ ᱠᱟᱛᱮ ᱢᱮᱱ ᱠᱮᱫᱼᱟ, ᱩᱱᱠᱩ ᱫᱚ ᱥᱟᱨᱟ ᱜᱷᱟᱹᱲᱤ ᱮᱲᱮ ᱠᱟᱛᱷᱟ ᱜᱮᱠᱚ ᱨᱚᱲᱮᱫᱼᱟ᱾ ᱳᱵᱤᱥᱤ ᱥᱟᱨᱴᱤᱯᱷᱤᱠᱮᱴ ᱵᱟᱹᱛᱤᱞ ᱤᱫᱤ ᱠᱟᱛᱮ ᱦᱟᱭᱠᱳᱨᱴᱟᱜ ᱨᱟᱭ ᱟᱨᱦᱚᱸ ᱥᱚᱜ ᱥᱮᱴᱮᱡ ᱠᱟᱛᱮ ᱩᱱᱤ ᱢᱮᱱ ᱠᱮᱫᱼᱟ, ᱱᱚᱣᱟ ᱵᱤᱨᱩᱫᱷ ᱟᱠᱚ ᱫᱚ ᱪᱮᱛᱟᱱ ᱠᱳᱨᱴ ᱛᱮᱠᱚ ᱥᱮᱱᱚᱜᱼᱟ᱾ ᱛᱨᱤᱱᱚᱢᱩᱞ ᱠᱚᱝᱜᱨᱮᱥ ᱨᱮᱱ ᱵᱷᱟᱨᱚᱛ ᱡᱟᱠᱟᱛ ᱢᱟᱬᱛᱮ ᱥᱩᱛᱨᱮᱛ ᱚᱵᱷᱤᱥᱮᱠ ᱵᱮᱱᱟᱨᱡᱤ ᱦᱚᱸ ᱛᱮᱦᱮᱧ ᱫᱚᱠᱷᱤᱱ 24 ᱯᱚᱨᱜᱚᱱᱟ ᱨᱮᱱᱟᱜ ᱟᱭᱢᱟ ᱡᱟᱭᱜᱟ ᱨᱮ ᱫᱤᱥᱩᱣᱟᱹ ᱥᱚᱵᱷᱟ ᱟᱨ ᱨᱳᱰ ᱥᱳ ᱨᱮ ᱥᱮᱞᱮᱫ ᱟᱠᱟᱱᱟ᱾ ᱵᱚᱥᱤᱨᱦᱟᱴ ᱨᱮ ᱵᱷᱟᱨᱚᱛᱤᱭᱚ ᱡᱚᱱᱚᱛᱟ ᱯᱟᱨᱴᱤ, ᱵᱤᱡᱮᱯᱤ, ᱨᱮᱱ ᱨᱟᱹᱥᱤᱭᱟᱹ ᱥᱟᱯᱚᱴ ᱛᱮ ᱛᱮᱦᱮᱧ ᱵᱤᱨᱳᱫᱷᱤ ᱫᱚᱞ ᱞᱤᱰᱟᱨ ᱥᱩᱵᱷᱮᱱᱫᱩ ᱚᱫᱷᱤᱠᱟᱨᱤ ᱫᱤᱥᱩᱣᱟᱹ ᱡᱚᱢᱮᱞᱟᱭ ᱟᱨ ᱨᱳᱰ ᱥᱳ ᱨᱮ ᱥᱮᱞᱮᱫ ᱞᱮᱱᱟ᱾ ᱚᱱᱛᱮ ᱪᱮᱛᱟᱱ ᱫᱷᱟᱯ ᱵᱤᱡᱮᱯᱤ ᱞᱤᱰᱟᱨ ᱟᱨ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱦᱤᱢᱟᱪᱚᱞ ᱯᱨᱚᱫᱮᱥ ᱯᱚᱱᱚᱛ ᱨᱮ ᱥᱟᱯᱲᱟᱣ ᱵᱤᱡᱚᱭ ᱥᱚᱝᱠᱚᱞᱯᱚ ᱥᱚᱵᱷᱟ ᱨᱮ ᱵᱷᱟᱥᱚᱱ ᱠᱮᱫᱼᱟ᱾ ᱢᱟᱨᱟᱝ ᱢᱚᱱᱛᱨᱤ ᱫᱚ ᱥᱤᱢᱞᱟ ᱨᱮ ᱥᱟᱯᱲᱟᱣ ᱢᱤᱫ ᱫᱤᱥᱩᱣᱟᱹ ᱡᱚᱢᱮᱞᱟᱭ ᱨᱮ ᱞᱮᱠᱪᱟᱨ ᱚᱠᱛᱮ ᱠᱚᱝᱜᱨᱮᱥ ᱟᱹᱰᱤ ᱟᱸᱴᱮ ᱨᱚᱲ ᱟᱠᱟᱫᱮᱭᱟ᱾ ᱛᱟᱨᱟᱥᱤᱧ ᱩᱱᱤ ᱫᱚ ᱯᱟᱧᱡᱟᱵᱽ ᱨᱮᱭᱟᱜ ᱜᱩᱨᱩᱫᱟᱥᱯᱩᱨ, ᱯᱟᱛᱤᱭᱟᱞᱟ ᱟᱨ ᱡᱚᱞᱚᱱᱫᱷᱚᱨ ᱨᱮ ᱥᱟᱯᱲᱟᱣ ᱵᱟᱪᱷᱱᱟᱱᱤ ᱯᱨᱚᱪᱟᱨ ᱨᱮᱦᱚᱸᱭ ᱥᱮᱞᱮᱫ ᱞᱮᱱᱟ᱾ ᱢᱤᱫ ᱛᱤᱨᱞᱟᱹ ᱵᱤᱡᱮᱯᱤ ᱠᱟᱹᱢᱤᱭᱟᱹ ᱠᱷᱩᱱ ᱜᱷᱚᱴᱚᱱᱟ ᱛᱟᱞᱟ ᱨᱮᱜᱮ ᱨᱟᱸᱜᱟᱣ ᱟᱠᱟᱱ ᱱᱚᱱᱫᱤᱜᱨᱟᱢ ᱨᱮ ᱯᱩᱞᱤᱥ ᱫᱚ ᱚᱱᱟ ᱫᱚᱞ ᱨᱮᱱ ᱜᱮ ᱢᱤᱫ ᱞᱤᱰᱟᱨ ᱠᱚ ᱮᱨᱮᱥᱴ ᱟᱠᱟᱫᱮᱭᱟ᱾ ᱱᱚᱱᱫᱤᱜᱨᱟᱢ 1 ᱱᱚᱢᱵᱚᱨ ᱨᱮᱱ ᱵᱤᱡᱮᱯᱤ ᱢᱚᱱᱰᱚᱞ ᱥᱚᱵᱷᱟᱯᱚᱛᱤ ᱫᱷᱚᱱᱚᱱᱡᱚᱭ ᱜᱷᱳᱲᱟ ᱛᱚᱢᱞᱩᱠ ᱨᱮᱱ ᱵᱤᱡᱮᱯᱤ ᱨᱟᱹᱥᱤᱭᱟᱹ ᱵᱟᱪᱷᱤᱱ ᱥᱟᱠᱟᱢ ᱡᱚᱢᱟᱭ ᱦᱤᱞᱳᱜ ᱜᱩᱞᱢᱟᱞ ᱠᱷᱟᱹᱛᱤᱨ ᱜᱮ ᱩᱱᱤ ᱫᱚᱠᱚ ᱮᱨᱮᱥᱴ ᱟᱠᱟᱫᱮᱭᱟ ᱢᱮᱱᱛᱮ ᱠᱷᱚᱵᱚᱨ ᱨᱮ ᱵᱟᱲᱟᱭ ᱟᱠᱟᱱᱟ᱾ ᱚᱱᱛᱮ ᱯᱟᱨᱚᱢᱮᱱ ᱥᱟᱹᱜᱩᱱ ᱢᱟᱦᱟ ᱧᱤᱫᱟᱹ ᱥᱚᱱᱟᱪᱩᱲᱟ ᱨᱮᱭᱟᱜ ᱜᱷᱚᱴᱚᱱᱟ ᱤᱫᱤ ᱠᱟᱛᱮ ᱨᱟᱡᱽᱱᱤᱛᱤᱠ ᱨᱚᱯᱚᱲ ᱨᱟᱯᱟᱪᱟᱜ ᱛᱟᱞᱟ ᱨᱮᱜᱮ ᱯᱩᱞᱤᱥ ᱫᱚ ᱯᱚᱪᱷᱤᱢ ᱢᱮᱫᱤᱱᱯᱩᱨ ᱡᱮᱞᱟ ᱠᱮᱥᱯᱩᱨ ᱨᱮᱭᱟᱜ ᱫᱟᱭᱤᱠ ᱮ ᱧᱟᱢ ᱟᱠᱟᱫ ᱵᱤᱡᱮᱯᱤ ᱞᱤᱰᱟᱨ ᱛᱚᱱᱢᱚᱭ ᱜᱷᱳᱥ ᱮᱨᱮᱥᱴ ᱟᱠᱟᱫᱮᱭᱟ᱾ ᱱᱚᱛᱮ ᱥᱚᱱᱟᱪᱩᱲᱟ ᱨᱮᱭᱟᱜ ᱢᱚᱱᱥᱟ ᱵᱟᱡᱟᱨ ᱮᱞᱟᱠᱟ ᱛᱤᱨᱞᱟᱹ ᱠᱟᱹᱢᱤᱭᱟᱹ ᱨᱚᱛᱷᱤᱵᱟᱞᱟ ᱟᱲᱤ ᱟᱨ ᱟᱡᱤᱡ ᱜᱤᱫᱽᱨᱟᱹ ᱥᱟᱶᱛᱮ ᱮᱭᱟᱭ ᱡᱚᱱᱟ ᱠᱚ ᱜᱷᱟᱹᱞ ᱟᱠᱟᱱ ᱜᱷᱚᱴᱚᱱᱟ ᱨᱮᱱ ᱦᱟᱢᱞᱟᱠᱟᱨᱤ ᱫᱚ ᱱᱤᱛ ᱦᱚᱸ ᱵᱟᱝ ᱠᱚ ᱥᱟᱵ ᱫᱟᱲᱮ ᱟᱠᱟᱫ ᱠᱚᱣᱟ᱾ ᱛᱟᱞᱟ ᱵᱚᱝᱜᱳᱯᱚᱥᱟᱜᱚᱨ ᱨᱮ ᱩᱱᱟᱹᱣ ᱟᱠᱟᱱ ᱫᱟᱜ ᱨᱤᱢᱤᱞ ᱨᱮᱢᱟᱞ ᱫᱟᱲᱮ ᱵᱟᱲᱦᱟᱣ ᱠᱟᱛᱮ ᱜᱟᱯᱟ ᱥᱮᱛᱟᱜ ᱯᱩᱨᱩᱵ ᱛᱟᱞᱟ ᱵᱚᱝᱜᱳᱯᱚᱥᱟᱜᱚᱨ ᱪᱮᱛᱟᱱ ᱜᱷᱩᱨᱱᱤ ᱵᱷᱟᱱᱰᱚ ᱨᱩᱯ ᱮ ᱧᱟᱢᱮᱫᱼᱟ᱾ ᱠᱮᱨᱢᱮ ᱚᱱᱟ ᱟᱨᱦᱚᱸ ᱫᱟᱲᱮ ᱵᱟᱲᱦᱟᱣ ᱠᱟᱛᱮ ᱟᱹᱰᱤ ᱠᱚᱰᱨᱟ ᱜᱷᱩᱨᱱᱤ ᱵᱷᱟᱱᱰᱚ ᱨᱮ ᱟᱹᱨᱩ ᱟᱸᱥ ᱦᱮᱱᱟᱜᱼᱟ᱾ ᱚᱱᱟ ᱛᱟᱭᱚᱢ ᱚᱱᱟ ᱫᱚ ᱩᱛᱛᱚᱨ ᱥᱮᱡ ᱞᱟᱦᱟ ᱠᱟᱛᱮ ᱥᱤᱸᱜᱮ ᱢᱟᱦᱟ ᱛᱟᱞᱟ ᱧᱤᱫᱟᱹ ᱥᱮᱡ ᱥᱟᱜᱚᱨ ᱫᱤᱯ ᱟᱨ ᱠᱷᱮᱯᱩᱯᱟᱲᱟ ᱛᱟᱞᱟᱢᱟᱞᱟ ᱵᱟᱝᱞᱟᱫᱮᱥ ᱟᱨ ᱥᱟᱹᱢᱩᱫ ᱡᱟᱯᱟᱜ ᱯᱚᱪᱷᱤᱢ ᱵᱟᱝᱞᱟ ᱛᱮ ᱵᱚᱞᱚᱱᱟ᱾ ᱱᱚᱣᱟ ᱚᱨᱥᱚᱝ ᱛᱮ ᱜᱟᱯᱟ ᱠᱷᱚᱱ ᱯᱚᱱᱚᱛ ᱨᱮᱭᱟᱜ ᱫᱚᱠᱷᱤᱱ ᱱᱟᱠᱷᱟ ᱨᱮ ᱦᱮᱱᱟᱜ ᱡᱩᱫᱟᱹ ᱡᱩᱫᱟᱹ ᱡᱮᱞᱟ ᱨᱮ ᱟᱥᱚᱠᱟᱭᱛᱮ ᱥᱟᱹᱢᱩᱫ ᱡᱟᱯᱟᱜ ᱮᱞᱟᱠᱟ ᱨᱮ ᱦᱩᱰᱩᱨ ᱵᱤᱡᱽᱞᱤ ᱥᱟᱶᱛᱮ ᱡᱷᱚᱢᱚᱨ ᱡᱟᱹᱲᱤ ᱨᱮᱭᱟᱜ ᱟᱜᱟᱢ ᱟᱵᱷᱟᱥ ᱦᱚᱭ ᱦᱤᱸᱥᱤᱫ ᱫᱚᱯᱛᱚᱨᱮ ᱮᱢ ᱟᱠᱟᱱᱟ᱾ ᱨᱟᱡᱚᱥᱛᱷᱟᱱ ᱨᱚᱭᱟᱞᱥ ᱛᱮᱦᱮᱧ ᱟᱭᱯᱤᱮᱞ ᱨᱮᱭᱟᱜ ᱯᱞᱮ ᱚᱯᱷ ᱯᱚᱨᱵᱚ ᱨᱮᱱᱟᱜ ᱫᱚᱥᱟᱨ ᱠᱳᱣᱟᱞᱤᱯᱷᱟᱭᱟᱨ ᱢᱮᱪ ᱨᱮ ᱥᱟᱱᱨᱟᱭᱡᱟᱨᱥ ᱦᱟᱭᱫᱨᱟᱵᱟᱫᱽ ᱥᱟᱶ ᱥᱟᱢᱟᱝ ᱫᱟᱯᱨᱟᱢᱚᱜᱼᱟ᱾ ᱪᱮᱱᱱᱟᱭ ᱨᱮᱭᱟᱜ ᱮᱢ ᱮ ᱪᱤᱫᱟᱢᱵᱚᱨᱚᱢ ᱥᱴᱮᱰᱤᱭᱟᱢ ᱨᱮ ᱠᱷᱮᱞᱚᱸᱰ ᱫᱚ ᱮᱦᱚᱵᱚᱜᱼᱟ ᱱᱤᱛ ᱥᱤᱸᱜᱟᱹᱲ 7 ᱴᱟᱲᱟᱝ 30 ᱴᱤᱲᱤᱡ ᱨᱮ᱾ ᱛᱮᱦᱮᱧᱟᱜ ᱢᱮᱪ ᱨᱮᱱ ᱡᱤᱛᱠᱟᱹᱨᱤᱭᱟᱹ ᱫᱚᱞ ᱫᱚ ᱥᱤᱸᱜᱮ ᱢᱟᱦᱟ ᱦᱤᱞᱚᱜ ᱯᱷᱟᱭᱱᱟᱞ ᱨᱮ ᱠᱳᱞᱠᱟᱛᱟ ᱱᱟᱭᱤᱴ ᱨᱟᱭᱰᱟᱨᱥ ᱵᱤᱨᱩᱫᱽ ᱨᱮ ᱠᱷᱮᱞᱟ᱾ ᱢᱮᱱ ᱛᱚᱨᱟ ᱞᱮᱠ ᱠᱟᱱᱟ, ᱠᱳᱞᱠᱟᱛᱟ ᱱᱟᱭᱤᱴ ᱨᱟᱭᱰᱟᱨᱥ ᱫᱚ ᱱᱚᱣᱟ ᱦᱟᱞᱚᱜ ᱯᱩᱱ ᱪᱚᱦᱴᱟ IPL final ᱨᱮ ᱨᱟᱠᱟᱵ ᱮᱱᱟ᱾ ᱠᱳᱞᱠᱟᱛᱟ ᱦᱟᱭᱠᱳᱨᱴ ᱫᱚ ᱵᱤᱨᱳᱫᱷᱤ ᱫᱚᱞ ᱞᱤᱰᱟᱨ ᱥᱩᱵᱮᱱᱫᱩ ᱚᱫᱷᱤᱠᱟᱨᱤᱭᱟᱜ ᱠᱳᱞᱟᱜᱷᱟᱴ ᱨᱮ ᱦᱮᱱᱟᱜ ᱵᱷᱟᱲᱟ ᱚᱲᱟᱜ ᱥᱮ ᱚᱯᱷᱤᱥ ᱨᱮ ᱯᱩᱞᱤᱥᱤ ᱠᱷᱚᱡᱽ ᱛᱚᱞᱟᱥ ᱪᱮᱛᱟᱱ ᱫᱟᱨᱟᱭ ᱠᱟᱱ 10 ᱡᱩᱱ ᱦᱟᱹᱵᱤᱡ ᱵᱟᱫᱷᱚᱠ ᱮ ᱡᱟᱹᱨᱤ ᱟᱠᱟᱫᱼᱟ᱾ ᱵᱤᱪᱟᱹᱨᱤᱭᱟᱹ ᱚᱢᱨᱤᱛᱟ ᱥᱤᱱᱦᱟᱭ ᱢᱮᱱ ᱟᱠᱟᱫᱼᱟ, ᱡᱟᱦᱟᱸ ᱢᱟᱢᱞᱟ ᱠᱷᱟᱹᱛᱤᱨ ᱩᱱᱤᱭᱟᱜ ᱚᱲᱟᱜ ᱥᱮ ᱚᱯᱷᱤᱥ ᱨᱮ ᱡᱟᱨᱯᱟ ᱦᱩᱭ ᱞᱮᱱᱟ, ᱚᱱᱟᱨᱮ ᱩᱱᱤ ᱫᱚ ᱡᱚᱯᱚᱲ ᱵᱟᱝ ᱮ ᱛᱟᱦᱮᱸ ᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ, ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱟᱸᱡᱚᱢᱮᱫ ᱛᱟᱵᱚᱱᱟᱯᱮ ᱥᱟᱱᱛᱟᱲᱤ ᱟᱠᱷᱲᱟ᱾ ᱱᱤᱛᱚᱜ ᱫᱚᱯᱮ ᱟᱸᱡᱚᱢᱟ ᱞᱟᱜᱽᱲᱮ ᱥᱮᱨᱮᱧ᱾ ᱥᱮᱨᱮᱧ ᱮᱫᱟᱭ ᱞᱚᱠᱠᱷᱤᱨᱟᱢ ᱢᱩᱨᱢᱩ᱾ ᱪᱮᱫᱟᱜ ᱪᱚᱝ ᱩᱱᱤᱧᱟᱜ ᱢᱚᱱᱮ ᱢᱟ ᱦᱤᱥᱤᱫ ᱦᱚᱛᱮ ᱦᱮᱞᱮᱠᱟ᱾ ᱪᱮᱫᱟᱜ ᱪᱚᱝ ᱩᱱᱤᱧᱟᱜ ᱢᱚᱱᱮ ᱢᱟ ᱦᱤᱥᱤᱫ ᱦᱚᱛᱮ ᱦᱮᱞᱮᱠᱟ᱾ ᱪᱮᱫᱟᱜ ᱪᱚᱝ ᱩᱱᱤᱧᱟᱜ ᱢᱚᱱᱮ ᱢᱟ ᱨᱟᱦᱟᱞᱟ ᱨᱤᱢᱤᱞ ᱨᱮ ᱢᱟᱞᱟᱠᱟ᱾ ᱪᱮᱫᱟᱜ ᱪᱚᱝ ᱩᱱᱤᱧᱟᱜ ᱢᱚᱱᱮ ᱢᱟ ᱨᱟᱦᱟᱞᱟ ᱨᱤᱢᱤᱞ ᱨᱮ ᱢᱟᱞᱟᱠᱟ᱾ ᱫᱩᱯᱩᱞᱩ ᱧᱟᱯᱟᱢ ᱜᱟᱰᱟ ᱫᱟᱜ ᱞᱮᱠᱟ ᱞᱤᱸᱜᱤ ᱢᱮᱥᱟ ᱥᱟᱱᱟᱭᱮ᱾ ᱫᱩᱯᱩᱞᱩ ᱧᱟᱯᱟᱢ ᱜᱟᱰᱟ ᱫᱟᱜ ᱞᱮᱠᱟ ᱞᱤᱸᱜᱤ ᱢᱮᱥᱟ ᱥᱟᱱᱟᱭᱮ᱾ ᱞᱟᱯᱟᱝ ᱰᱟᱹᱨᱮ ᱱᱟᱢ ᱫᱚ ᱵᱟᱦᱟ ᱞᱤᱠᱤᱲ ᱞᱤᱠᱤᱲ ᱮᱢ ᱦᱤᱞᱟᱹᱜᱼᱟ᱾ ᱱᱤᱠᱟᱹᱱ ᱢᱚᱱᱮ ᱛᱤᱧ ᱩᱨᱩᱢᱟᱣᱟ, ᱱᱚᱰᱮ ᱚᱠᱟᱛᱮ ᱫᱤᱧ ᱟᱵᱚᱜᱼᱟ᱾ ᱤᱠᱟᱹᱱ ᱢᱚᱱᱮ ᱛᱤᱧ ᱩᱨᱩᱢᱟᱣᱟ, ᱱᱚᱰᱮ ᱚᱠᱟᱛᱮ ᱫᱤᱧ ᱟᱵᱚᱜᱼᱟ᱾ ᱱᱤᱠᱷᱟᱹᱱ ᱨᱟᱥᱟ ᱨᱮ ᱥᱤᱵᱤᱞ ᱵᱟᱝᱠᱷᱟᱱ ᱱᱚᱰᱮ ᱚᱠᱟᱛᱮ ᱫᱚᱧ ᱥᱟᱦᱟᱜᱼᱟ᱾ ᱱᱤᱠᱷᱟᱹᱱ ᱨᱟᱥᱟ ᱨᱮ ᱥᱤᱵᱤᱞ ᱵᱟᱝᱠᱷᱟᱱ ᱱᱟᱫᱚᱧ ᱱᱚᱰᱮ ᱥᱟᱦᱟᱜᱼᱟ᱾ ᱪᱮᱫᱟᱜ ᱪᱚᱝ ᱱᱤᱧᱟᱜ ᱢᱚᱱᱮ ᱢᱟ ᱦᱤᱥᱤᱫ ᱦᱚᱭ ᱛᱮ ᱦᱮᱞᱮᱠᱟ᱾ ᱪᱮᱫᱟᱜ ᱪᱚᱝ ᱱᱤᱧᱟᱜ ᱢᱚᱱᱮ ᱢᱟ ᱨᱟᱦᱟᱞᱟ ᱨᱤᱢᱤᱞ ᱨᱮ ᱢᱟᱞᱟᱠᱟ᱾ ᱪᱮᱫᱟᱜ ᱪᱚᱝ ᱱᱤᱧᱟᱜ ᱢᱚᱱᱮ ᱢᱟ ᱨᱟᱦᱟᱞᱟ ᱨᱤᱢᱤᱞ ᱨᱮ ᱢᱟᱞᱟᱠᱟ᱾ ᱫᱩᱯᱩᱞᱩ ᱧᱟᱯᱟᱢ ᱜᱟᱰᱟ ᱫᱟᱜ ᱞᱮᱠᱟ ᱞᱤᱸᱜᱤ ᱢᱮᱥᱟ ᱥᱟᱱᱟᱭᱮ᱾ ᱫᱩᱯᱩᱞᱩ ᱧᱟᱯᱟᱢ ᱜᱟᱰᱟ ᱫᱟᱜ ᱞᱮᱠᱟ ᱞᱤᱸᱜᱤ ᱢᱮᱥᱟ ᱥᱟᱱᱟᱭᱮ᱾ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱠᱮᱫᱟᱭ ᱞᱚᱠᱠᱷᱤᱨᱟᱢ ᱢᱩᱨᱢᱩ᱾ ᱤᱧᱟᱹᱜ ᱧᱩᱛᱩᱢ ᱥᱤᱨᱚᱢ ᱥᱚᱨᱮᱱ, ᱩᱢᱮᱨ 18 ᱥᱮᱨᱢᱟ᱾ ᱤᱧ ᱫᱚ ᱱᱮᱥ ᱜᱮ ᱯᱳᱭᱞᱳ ᱫᱷᱟᱣ ᱵᱷᱳᱴ ᱤᱧ ᱮᱢᱟ᱾ ᱟᱯᱮ ᱥᱟᱱᱟᱢ ᱠᱚ ᱱᱤᱭᱟᱹ ᱵᱷᱳᱴ ᱯᱚᱨᱚᱵᱽ ᱨᱮ ᱥᱮᱞᱮᱫᱚᱜ ᱛᱟᱵᱚᱱ ᱯᱮ᱾ ᱱᱤᱡᱮᱨᱟᱜ ᱵᱷᱳᱴ ᱱᱤᱡᱮ ᱜᱮ ᱮᱢ ᱠᱟᱛᱮ ᱫᱤᱥᱩᱣᱟᱹᱨᱤ ᱵᱚᱱ ᱠᱮᱴᱮᱡ ᱠᱟᱜ ᱢᱟ᱾ ᱱᱤᱡᱮᱨᱟᱜ ᱠᱩᱥᱤ ᱞᱮᱠᱟᱛᱮ ᱢᱟᱲᱛᱮ ᱠᱚ ᱵᱟᱪᱷᱚᱱ ᱠᱟᱛᱮ ᱫᱤᱥᱚᱢ ᱞᱟᱦᱟᱱᱛᱤ ᱨᱮᱱᱟᱜ ᱠᱟᱹᱢᱤ ᱨᱮ ᱫᱮ ᱞᱟᱦᱟ ᱦᱤᱡᱩᱜ ᱢᱟ᱾ ᱱᱤᱛᱚᱜ ᱫᱚ ᱟᱸᱡᱚᱢ ᱛᱟᱵᱚᱱ ᱯᱮ ᱠᱟᱡᱤ ᱱᱚᱡᱨᱩᱞ ᱤᱥᱞᱟᱢ ᱵᱟᱵᱚᱫ ᱛᱮ ᱛᱷᱩᱛᱤ᱾ ᱛᱷᱩᱛᱤᱭᱮᱫᱟᱭ ᱵᱤᱱᱚᱭ ᱠᱩᱢᱟᱨ ᱢᱟᱱᱰᱤ᱾ ᱵᱟᱝᱞᱟ ᱵᱷᱟᱥᱟ ᱟᱨ ᱥᱟᱦᱤᱛᱛᱚ ᱨᱮᱱ ᱢᱤᱫ ᱢᱟᱨᱟᱝ ᱚᱱᱚᱞᱤᱭᱟᱹᱣᱟᱜ ᱧᱩᱛᱩᱢ ᱫᱚ ᱠᱟᱡᱤ ᱱᱚᱡᱨᱩᱞ ᱤᱥᱞᱟᱢ᱾ ᱵᱷᱟᱨᱚᱛ ᱫᱤᱥᱚᱢ ᱯᱷᱩᱨᱜᱟᱹᱞ ᱞᱟᱹᱲᱦᱟᱹᱭ ᱨᱮ ᱚᱱᱚᱞᱤᱭᱟᱹᱣᱟᱜ ᱮᱱᱮᱢ ᱛᱮ ᱦᱩᱞᱜᱟᱹᱨᱤᱭᱟᱹ ᱠᱚ ᱪᱮᱸᱜᱷᱟᱣ ᱨᱟᱠᱟᱵ ᱥᱟᱶᱛᱮ ᱫᱤᱥᱚᱢ ᱨᱮ ᱦᱩᱞᱥᱟᱹᱭ ᱞᱟᱹᱜᱤᱫ, ᱤᱝᱨᱮᱡᱽ ᱵᱤᱨᱩᱫᱽ ᱨᱮ ᱛᱤᱸᱜᱩᱱ ᱞᱟᱹᱜᱤᱫ, ᱫᱤᱥᱚᱢ ᱯᱷᱩᱨᱜᱟᱹᱞ ᱞᱟᱹᱜᱤᱫ ᱠᱟᱡᱤ ᱱᱚᱡᱨᱩᱞᱟᱜ ᱠᱚᱞᱚᱢ ᱛᱮ ᱦᱩᱞᱥᱟᱹᱭ ᱨᱮᱱᱟᱜ ᱥᱮᱸᱜᱮᱞ ᱡᱩᱞ ᱞᱮᱱᱟ᱾ ᱚᱱᱟ ᱠᱷᱟᱹᱛᱤᱨ ᱵᱷᱟᱨᱚᱛ ᱫᱤᱥᱚᱢ ᱨᱮ ᱵᱟᱝᱞᱟ ᱵᱷᱟᱥᱟ ᱟᱨ ᱥᱟᱶᱦᱮᱫ ᱨᱮ ᱠᱟᱡᱤ ᱱᱚᱡᱨᱩᱞ ᱤᱥᱞᱟᱢ ᱫᱚ ᱦᱩᱞᱥᱟᱹᱭ ᱠᱚᱵᱤ ᱢᱮᱱᱛᱮ ᱠᱚ ᱪᱷᱟᱹᱴᱭᱟᱹᱨ ᱟᱠᱟᱫᱮᱭᱟ᱾ ᱠᱟᱡᱤ ᱱᱚᱡᱨᱩᱞ ᱤᱥᱞᱟᱢ ᱫᱚ ᱵᱚᱨᱫᱷᱚᱢᱟᱱ ᱡᱮᱞᱟ ᱨᱮᱱᱟᱜ ᱟᱥᱟᱱᱥᱳᱞ ᱢᱚᱦᱚᱠᱩᱢᱟ ᱨᱮᱭᱟᱜ ᱡᱟᱢᱩᱨᱤᱭᱟᱹ ᱛᱷᱟᱱᱟ ᱨᱮᱱᱟᱜ ᱪᱩᱨᱩᱞᱤᱭᱟᱹ ᱟᱛᱳ ᱨᱮ 1899 ᱥᱟᱞ ᱨᱮᱱᱟᱜ 24ᱥᱮ ᱢᱮ ᱡᱟᱱᱟᱢ ᱞᱮᱱᱟ᱾ ᱟᱯᱟᱛ ᱧᱩᱛᱩᱢ ᱫᱚ ᱯᱷᱚᱜᱤᱨ ᱟᱦᱢᱮᱫ ᱟᱨ ᱮᱸᱜᱟᱛ ᱧᱩᱛᱩᱢ ᱫᱚ ᱡᱟᱭᱫᱟ ᱠᱷᱟᱛᱩᱱ᱾ ᱯᱩᱱᱭᱟ ᱵᱚᱭᱦᱟ ᱜᱚᱡ ᱛᱟᱭᱚᱢ ᱠᱚᱵᱤ ᱡᱟᱱᱟᱢ ᱞᱮᱱᱛᱮ ᱧᱩᱛᱩᱢ ᱞᱮᱫᱮᱭᱟ ᱠᱚ ᱫᱩᱠᱷᱩ ᱢᱤᱭᱟ᱾ ᱟᱹᱰᱤ ᱨᱮᱸᱜᱮᱡ ᱱᱟᱪᱟᱨ ᱛᱟᱞᱟᱛᱮ ᱡᱤᱭᱚᱱ ᱠᱚ ᱠᱷᱟᱸᱰᱟᱣᱮᱫ ᱛᱟᱦᱮᱸᱫ᱾ 1908 ᱥᱟᱞ ᱨᱮ ᱟᱯᱟᱛ ᱜᱚᱡ ᱛᱟᱭᱚᱢ ᱵᱟᱨ ᱵᱮᱲᱟ ᱡᱚᱢ ᱧᱩ ᱞᱟᱹᱜᱤᱫ ᱡᱚᱢ ᱵᱟᱝ ᱠᱚ ᱧᱟᱢᱮᱫ ᱛᱟᱦᱮᱸᱫ᱾ ᱱᱚᱝᱠᱟᱱ ᱚᱠᱛᱚ ᱨᱮ ᱟᱛᱳ ᱨᱮᱱᱟᱜ ᱢᱚᱠᱛᱚᱵ ᱨᱮ ᱯᱟᱲᱦᱟᱣ ᱢᱩᱪᱟᱹᱫ ᱠᱟᱛᱮᱫ ᱟᱭ ᱩᱯᱟᱹᱭ ᱚᱨᱡᱚᱱ ᱠᱷᱟᱹᱛᱤᱨ ᱪᱮᱛᱟᱱ ᱥᱮᱫ ᱵᱟᱭ ᱯᱟᱲᱦᱟᱣ ᱫᱟᱲᱮᱭᱟᱫᱟ᱾ ᱠᱟᱹᱣᱰᱤ ᱡᱚᱜᱟᱲ ᱠᱟᱛᱮᱫ ᱥᱟᱝᱥᱟᱨᱤᱠ ᱟᱸᱜᱤᱵᱷᱟᱨ ᱜᱚᱜ ᱞᱟᱹᱜᱤᱫ ᱟᱛᱳ ᱟᱛᱳ ᱫᱟᱬᱟ ᱠᱟᱛᱮᱫ ᱢᱚᱞᱞᱟᱜᱤᱨᱤ, ᱵᱟᱡᱟᱨ ᱨᱮ ᱠᱷᱟᱫᱮᱢᱜᱤᱨᱤ, ᱢᱚᱥᱡᱤᱫ ᱨᱮ ᱤᱢᱟᱢᱜᱤᱨᱤ, ᱥᱟᱶᱛᱮ ᱞᱳᱴᱳ ᱮᱱᱮᱡ, ᱯᱟᱞᱟ ᱮᱢᱟᱱ ᱠᱚ ᱠᱟᱹᱢᱤ ᱠᱟᱛᱮ ᱴᱟᱠᱟᱭ ᱨᱳᱡᱽᱜᱟᱨᱮᱫ ᱛᱟᱦᱮᱸᱫ᱾ ᱱᱤᱭᱟᱹ ᱛᱟᱭᱱᱚᱢ ᱨᱟᱱᱤᱜᱚᱸᱡᱽ ᱨᱟᱡᱽ ᱦᱟᱭ ᱥᱠᱩᱞ ᱨᱮ ᱯᱟᱲᱦᱟᱣ ᱚᱠᱛᱚ ᱫᱤᱥᱚᱢ ᱨᱮᱱᱟᱜ ᱥᱮᱱᱟᱵᱟᱦᱤᱱᱤ ᱫᱚᱞ ᱨᱮ ᱥᱮᱞᱮᱫ ᱮᱱᱟᱭ᱾ ᱩᱱᱫᱚ ᱫᱤᱥᱚᱢ ᱨᱮ ᱯᱳᱭᱞᱳ ᱢᱚᱦᱟᱡᱩᱫᱽᱫᱷᱚ᱾ 49 ᱱᱚᱢᱵᱚᱨ ᱵᱟᱝᱜᱟᱞᱤ ᱯᱚᱞᱴᱚᱱ ᱥᱚᱭᱱᱤᱠ ᱞᱮᱠᱟᱛᱮ ᱱᱚᱡᱨᱩᱞ ᱫᱚ ᱞᱟᱦᱳᱨ ᱮ ᱪᱟᱞᱟᱣ ᱮᱱᱟ᱾ ᱞᱟᱦᱳᱨ ᱠᱷᱚᱱᱟᱜ ᱠᱚᱨᱟᱪᱤ, ᱱᱚᱝᱠᱟ ᱠᱟᱛᱮ 1917 ᱥᱟᱞ ᱠᱷᱚᱱ 1919 ᱥᱟᱞ ᱫᱷᱟᱹᱵᱤᱡ ᱱᱚᱣᱟ ᱥᱮᱱᱟᱵᱟᱦᱤᱱᱤ ᱨᱮ ᱠᱟᱹᱢᱤ ᱞᱮᱫᱟᱭ᱾ ᱱᱚᱣᱟ ᱥᱚᱭᱱᱤᱠ ᱵᱤᱵᱷᱟᱜᱽ ᱨᱮ ᱛᱟᱦᱮᱸ ᱠᱟᱛᱮ 49 ᱱᱚᱢᱵᱚᱨ ᱵᱟᱝᱜᱟᱞᱤ ᱯᱚᱞᱴᱚᱱ ᱨᱮᱱᱟᱜ ᱦᱟᱵᱤᱞᱫᱟᱨ ᱯᱚᱫᱽ ᱦᱚᱸᱭ ᱧᱟᱢ ᱞᱮᱫᱟ᱾ ᱱᱚᱣᱟ ᱥᱮᱱᱟᱵᱟᱦᱤᱱᱤ ᱨᱮ ᱛᱟᱦᱮᱱ ᱚᱠᱛᱚ ᱜᱮ ᱜᱚᱞᱯᱚ, ᱠᱚᱵᱤᱛᱟ, ᱥᱮᱨᱮᱧ ᱚᱞ ᱮ ᱮᱛᱚᱦᱚᱵ ᱠᱮᱫᱟ᱾ ᱯᱳᱭᱞᱳ ᱠᱚᱵᱤᱛᱟ ᱢᱩᱠᱛᱤ 1919 ᱥᱟᱞ ᱨᱮ ᱵᱚᱝᱜᱤᱭᱚ ᱢᱩᱥᱚᱞᱢᱟᱱ ᱥᱟᱦᱤᱛᱭᱚ ᱯᱚᱛᱨᱤᱠᱟ ᱠᱷᱚᱱ ᱩᱪᱷᱟᱹᱱ ᱞᱮᱱᱟ᱾ ᱱᱚᱡᱨᱩᱞ ᱱᱚᱣᱟ ᱠᱚᱵᱤᱛᱟ ᱨᱮᱱᱟᱜ ᱧᱩᱛᱩᱢ ᱟᱫᱟᱭ ᱠᱷᱚᱢᱟ᱾ ᱥᱮᱱᱟᱵᱟᱦᱤᱱᱤ ᱨᱮ ᱛᱟᱦᱮᱱ ᱚᱠᱛᱚ ᱜᱮ ᱵᱮᱛᱷᱟᱨᱫᱟᱱ ᱟᱨ ᱦᱮᱱᱟ ᱧᱩᱛᱩᱢᱟᱱ ᱵᱟᱨᱭᱟ ᱜᱚᱞᱯᱚᱭ ᱚᱞ ᱞᱮᱫᱟ᱾ ᱱᱤᱭᱟᱹ ᱛᱟᱭᱚᱢ ᱵᱟᱝᱜᱟᱞᱤ ᱯᱚᱞᱴᱚᱱ ᱨᱟᱹᱯᱩᱫ ᱮᱱ ᱠᱷᱟᱱ 1920 ᱥᱟᱞ ᱨᱮ ᱦᱮᱡ ᱮᱱᱟᱭ ᱠᱳᱞᱠᱟᱛᱟ ᱛᱮ᱾ ᱠᱳᱞᱠᱟᱛᱟ ᱨᱮ ᱦᱮᱡ ᱠᱟᱛᱮ ᱢᱩᱥᱞᱤᱢ ᱵᱷᱟᱨᱚᱛ, ᱱᱚᱵᱚᱡᱩᱜᱽ, ᱟᱭᱢᱟ ᱯᱚᱛᱨᱤᱠᱟ ᱠᱚ ᱥᱟᱞᱟᱜ ᱥᱮᱞᱮᱫ ᱮᱱᱟᱭ᱾ ᱚᱞᱯᱚ ᱫᱤᱱ ᱛᱟᱭᱚᱢ ᱜᱮ ᱱᱚᱡᱨᱩᱞ ᱫᱚ ᱠᱳᱞᱠᱟᱛᱟ ᱨᱮᱠᱚ ᱵᱟᱲᱟᱭ ᱠᱮᱫᱮᱭᱟ ᱥᱩᱫᱷᱩ ᱠᱚᱵᱤᱛᱟ ᱞᱟᱹᱜᱤᱫ ᱫᱚ ᱵᱟᱝ, ᱥᱮᱨᱮᱧ ᱞᱟᱹᱜᱤᱫ᱾ ᱠᱳᱞᱠᱟᱛᱟ ᱨᱮᱱ ᱟᱭᱢᱟ ᱦᱤᱱᱫᱩ ᱯᱚᱨᱤᱵᱟᱨ ᱱᱚᱡᱨᱩᱞᱟᱜ ᱥᱮᱨᱮᱧ ᱠᱚ ᱮᱛᱚᱦᱚᱵ ᱠᱮᱫᱟ᱾ ᱱᱚᱡᱨᱩᱞᱟᱜ ᱥᱮᱨᱮᱧ ᱟᱸᱡᱚᱢ ᱠᱟᱛᱮ ᱵᱟᱝᱜᱟᱞᱤ ᱟᱹᱰᱤ ᱠᱚ ᱨᱟᱹᱥᱠᱟᱹᱭᱮᱱᱟ᱾ ᱱᱚᱡᱨᱩᱞ ᱫᱚ ᱥᱩᱫᱷᱩ ᱟᱭᱟᱜ ᱥᱮᱨᱮᱧ ᱢᱚᱛᱚ ᱫᱚ ᱵᱟᱝ, ᱨᱚᱵᱤᱱᱫᱨᱚ ᱥᱚᱝᱜᱤᱛ ᱦᱚᱸᱭ ᱥᱮᱨᱮᱧ ᱛᱟᱦᱮᱸᱫ᱾ ᱚᱱᱟ ᱮᱴᱟᱜ ᱥᱮᱨᱮᱧ ᱥᱟᱶᱛᱮ ᱨᱚᱵᱤᱱᱫᱨᱚ ᱥᱚᱝᱜᱤᱛ ᱥᱮᱨᱮᱧ ᱦᱚᱛᱮᱛᱮ ᱱᱚᱡᱨᱩᱞ ᱫᱚᱠᱚ ᱢᱮᱛᱟᱭ ᱛᱟᱦᱮᱸᱫ ᱨᱚᱵᱤᱱᱫᱨᱚ ᱥᱚᱝᱜᱤᱛ ᱨᱮᱱ ᱦᱟᱯᱷᱤᱡ᱾ ᱱᱤᱭᱟᱹ ᱛᱟᱭᱱᱚᱢ ᱱᱚᱡᱨᱩᱞ ᱤᱥᱞᱟᱢ ᱫᱚ ᱥᱮᱞᱮᱫ ᱮᱱᱟᱭ ᱜᱨᱟᱢᱳᱯᱷᱳᱱ ᱠᱳᱢᱯᱟᱱᱤ ᱥᱟᱞᱟᱜ᱾ ᱠᱳᱢᱯᱟᱱᱤ ᱨᱮ ᱥᱮᱞᱮᱫ ᱠᱟᱛᱮ ᱱᱟᱯᱟᱭ ᱚᱞ ᱠᱟᱛᱮ, ᱨᱟᱦᱟ ᱮᱢ ᱠᱟᱛᱮ, ᱩᱪᱷᱟᱹᱱ ᱠᱟᱛᱮ ᱜᱨᱟᱢᱳᱯᱷᱳᱱ ᱠᱳᱢᱯᱟᱱᱤᱭᱟᱜ ᱟᱹᱠᱷᱨᱤᱧ ᱮ ᱵᱟᱲᱦᱟᱣ ᱞᱮᱫᱟ᱾ ᱵᱷᱟᱨᱚᱛ ᱫᱤᱥᱚᱢ ᱨᱮ ᱩᱱᱫᱚ ᱚᱥᱚᱦᱚᱡᱳᱜᱽ ᱟᱱᱫᱳᱞᱚᱱ ᱪᱟᱞᱟᱜ ᱠᱟᱱᱟ᱾ ᱱᱚᱣᱟ ᱟᱱᱫᱳᱞᱚᱱ ᱠᱷᱟᱹᱛᱤᱨ ᱠᱩᱢᱤᱞᱞᱟ, ᱫᱳᱣᱞᱚᱛᱯᱩᱨ, ᱟᱭᱢᱟ ᱡᱟᱭᱜᱟ ᱨᱮ ᱨᱟᱡᱽᱟᱹᱨᱤ ᱱᱮᱛᱟ ᱞᱮᱠᱟᱛᱮ ᱠᱟᱹᱢᱤᱭ ᱮᱛᱚᱦᱚᱵ ᱠᱮᱫᱟ᱾ ᱟᱭᱢᱟ ᱥᱚᱵᱷᱟ ᱛᱟᱞᱟᱛᱮ ᱵᱨᱤᱴᱤᱥ ᱵᱤᱨᱩᱫᱽ ᱨᱮ ᱠᱟᱛᱷᱟᱭ ᱞᱟᱹᱭ ᱥᱚᱫᱚᱨ ᱠᱮᱫᱟ᱾ 1921 ᱥᱟᱞ ᱨᱮᱱᱟᱜ 21ᱥᱮ ᱱᱚᱵᱷᱮᱢᱵᱚᱨ ᱥᱟᱨᱟ ᱵᱷᱟᱨᱚᱛ ᱫᱤᱥᱚᱢ ᱨᱮ ᱡᱚᱠᱷᱚᱱ ᱦᱚᱨᱚᱛᱟᱞ ᱠᱚ ᱦᱚᱦᱚ ᱠᱮᱫ ᱠᱷᱟᱱ, ᱱᱚᱡᱨᱩᱞ ᱫᱚ ᱢᱤᱴᱤᱝ ᱢᱤᱪᱷᱤᱞ ᱨᱮ ᱠᱚᱵᱤᱛᱟ ᱟᱨ ᱥᱮᱨᱮᱧ ᱛᱟᱞᱟᱛᱮ ᱫᱤᱥᱚᱢ ᱨᱮᱱ ᱦᱩᱞᱜᱟᱹᱨᱤᱭᱟᱹ ᱠᱚᱭ ᱦᱚᱦᱚᱣᱟᱫ ᱠᱚᱣᱟ᱾ ᱦᱩᱞᱜᱟᱹᱨᱤᱭᱟᱹ ᱠᱚ ᱦᱩᱞᱥᱟᱹᱭ ᱞᱟᱹᱜᱤᱫ ᱵᱤᱫᱽᱨᱳᱦᱤ ᱠᱚᱵᱤᱛᱟᱭ ᱚᱞ ᱠᱮᱫᱟ᱾ 1922 ᱥᱟᱞ ᱨᱮ ᱵᱤᱫᱽᱨᱳᱦᱤ ᱠᱚᱵᱤᱛᱟ ᱩᱪᱷᱟᱹᱱ ᱮᱱ ᱠᱷᱟᱱ, ᱵᱷᱟᱨᱚᱛ ᱫᱤᱥᱚᱢ ᱨᱮ ᱱᱚᱡᱽᱨᱩᱞ ᱫᱚᱠᱚ ᱵᱟᱲᱟᱭ ᱠᱮᱫᱮᱭᱟ᱾ ᱨᱟᱡᱽᱟᱹᱨᱤ ᱠᱟᱹᱢᱤ ᱛᱟᱞᱟᱛᱮ ᱱᱚᱡᱽᱨᱩᱞ ᱫᱚ ᱯᱳᱭᱞᱳ ᱵᱚᱝᱜᱤᱭᱚ ᱢᱩᱥᱚᱞᱢᱟᱱ ᱥᱟᱦᱤᱛᱛᱚ ᱥᱚᱢᱤᱛᱤ ᱨᱮᱱᱟᱜ ᱚᱯᱷᱤᱥ ᱨᱮ ᱢᱩᱡᱟᱯᱷᱚᱨ ᱟᱦᱢᱚᱫ ᱥᱟᱶ ᱥᱚᱢᱟᱡᱽᱛᱟᱱᱛᱨᱤᱠ ᱟᱱᱫᱳᱞᱚᱱ ᱥᱟᱞᱟᱜ ᱡᱚᱲᱟᱣ ᱠᱟᱛᱮ ᱨᱟᱡᱽᱟᱹᱨᱤ ᱥᱚᱵᱷᱟ ᱥᱚᱢᱤᱛᱤ ᱵᱚᱠᱛᱤᱛᱟ ᱮᱢᱚᱜ ᱮ ᱮᱛᱚᱦᱚᱵ ᱠᱮᱫᱟ᱾ 1917 ᱥᱟᱞ ᱨᱮ ᱨᱟᱥᱤᱭᱟ ᱨᱮᱱᱟᱜ ᱥᱚᱢᱟᱡᱽᱛᱟᱱᱛᱨᱤᱠ ᱵᱤᱯᱞᱚᱵ ᱨᱮᱱᱟᱜ ᱠᱟᱛᱷᱟ ᱢᱚᱱᱮᱨᱮ ᱜᱟᱛᱷᱟᱣ ᱟᱫᱮᱭᱟ᱾ ᱱᱤᱭᱟᱹ ᱚᱠᱛᱚ ᱞᱟᱸᱜᱚᱞ ᱟᱨ ᱜᱚᱱᱚᱵᱟᱱᱤ ᱯᱚᱛᱨᱤᱠᱟ ᱨᱮ ᱚᱞ ᱠᱮᱫᱟᱭ ᱥᱟᱢᱢᱚᱵᱟᱫᱤ ᱟᱨ ᱥᱚᱨᱵᱚᱦᱟᱨᱟ ᱠᱚᱵᱤᱛᱟ᱾ ᱩᱱᱫᱚ ᱫᱤᱥᱚᱢ ᱨᱮ ᱜᱟᱱᱫᱷᱤᱡᱤᱭᱟᱜ ᱱᱮᱛᱨᱤᱛᱛᱚ ᱛᱮ ᱚᱥᱚᱦᱚᱡᱳᱜᱽ ᱟᱱᱫᱳᱞᱚᱱ ᱟᱨ ᱢᱚᱣᱞᱟᱱᱟ ᱢᱚᱦᱚᱢᱢᱚᱫᱽ ᱟᱞᱤ ᱟᱨ ᱥᱚᱣᱠᱚᱛ ᱟᱞᱤ ᱱᱮᱛᱨᱤᱛᱛᱚ ᱛᱮ ᱠᱷᱤᱞᱟᱯᱷᱚᱛ ᱟᱱᱫᱳᱞᱚᱱ ᱪᱟᱞᱟᱜ ᱠᱟᱱᱟ᱾ ᱚᱥᱚᱦᱚᱡᱳᱜᱽ ᱟᱱᱫᱳᱞᱚᱱ ᱨᱮᱱᱟᱜ ᱩᱫᱽᱫᱮᱥᱥᱚ ᱫᱚ ᱛᱟᱦᱮᱸ ᱠᱟᱱᱟ ᱥᱟᱱᱛᱤᱯᱩᱨᱱᱚ ᱩᱯᱟᱭ ᱛᱮ ᱵᱷᱟᱨᱚᱛ ᱠᱷᱚᱱᱟᱜ ᱤᱝᱨᱮᱡᱽ ᱠᱚ ᱞᱟᱜᱟ, ᱟᱨ ᱠᱷᱤᱞᱟᱯᱷᱚᱛ ᱟᱱᱫᱳᱞᱚᱱ ᱨᱮᱱᱟᱜ ᱩᱫᱽᱫᱮᱥᱥᱚ ᱫᱚ ᱛᱟᱦᱮᱸ ᱠᱟᱱᱟ ᱛᱩᱨᱚᱥᱠᱚ ᱨᱮᱱᱟᱜ ᱢᱚᱫᱽᱫᱷᱚᱡᱩᱜᱤᱭᱚ ᱥᱟᱢᱚᱱᱛᱚ ᱥᱟᱥᱚᱱ ᱴᱤᱠᱟᱹᱣ ᱫᱚᱦᱚ᱾ ᱱᱚᱡᱽᱨᱩᱞ ᱫᱚ ᱱᱚᱣᱟ ᱵᱟᱨᱭᱟ ᱟᱱᱫᱳᱞᱚᱱ ᱵᱟᱭ ᱠᱩᱥᱤᱭᱟᱜ ᱛᱟᱦᱮᱸᱫ᱾ ᱱᱚᱡᱽᱨᱩᱞ ᱮ ᱢᱚᱱᱮ ᱛᱟᱦᱮᱸᱫ ᱥᱚᱥᱚᱥᱛᱨᱚ ᱵᱤᱯᱞᱚᱵ ᱛᱟᱞᱟᱛᱮ ᱥᱚᱨᱟᱡᱽ ᱥᱮ ᱥᱟᱫᱷᱤᱱᱚᱛᱟ ᱧᱟᱢᱚᱜᱼᱟ᱾ 1922 ᱥᱟᱞ ᱨᱮ ᱱᱚᱡᱽᱨᱩᱞᱟᱜ ᱯᱳᱭᱞᱳ ᱜᱚᱞᱯᱚ ᱜᱨᱚᱱᱛᱷᱚ ᱵᱮᱛᱷᱟᱨᱫᱟᱱ ᱩᱪᱷᱟᱹᱱ ᱮᱱᱟ᱾ ᱱᱤᱭᱟᱹ ᱥᱮᱨᱢᱟ ᱜᱮ ᱯᱳᱭᱞᱳ ᱠᱟᱵᱽᱵᱚ ᱜᱨᱚᱱᱛᱷᱚ ᱚᱜᱽᱱᱤᱵᱤᱱᱟ ᱩᱪᱷᱟᱹᱱ ᱮᱱᱟ᱾ 1922 ᱥᱟᱞ ᱨᱮᱱᱟᱜ 11 ᱟᱜᱚᱥᱴ ᱱᱚᱡᱽᱨᱩᱞᱟᱜ ᱥᱚᱢᱯᱟᱫᱚᱱᱟ ᱛᱮ ᱫᱷᱩᱢᱠᱮᱛᱩ ᱯᱚᱛᱨᱤᱠᱟ ᱪᱷᱟᱯᱟ ᱥᱚᱫᱚᱨ ᱮᱱᱟ᱾ ᱱᱚᱣᱟ ᱯᱚᱛᱨᱤᱠᱟ ᱫᱚ ᱦᱟᱯᱛᱟ ᱨᱮ ᱵᱟᱨ ᱫᱷᱟᱣ ᱥᱚᱫᱚᱨᱮᱫ ᱛᱟᱦᱮᱸᱫ᱾ ᱱᱚᱣᱟ ᱯᱚᱛᱨᱤᱠᱟ ᱛᱟᱞᱟᱛᱮ ᱡᱟᱹᱛᱤᱭᱟᱹᱨᱤ ᱡᱩᱢᱤᱫ ᱠᱟᱛᱷᱟ ᱥᱮ ᱡᱟᱹᱛᱤᱭᱚᱵᱟᱫᱽ ᱨᱮᱱᱟᱜ ᱠᱟᱛᱷᱟᱭ ᱞᱟᱹᱭ ᱥᱚᱫᱚᱨ ᱞᱮᱫᱟ᱾ ᱵᱨᱤᱴᱤᱥ ᱥᱚᱨᱠᱟᱨ ᱱᱚᱡᱽᱨᱩᱞᱟᱜ ᱱᱚᱣᱟ ᱫᱷᱩᱢᱠᱮᱛᱩ ᱯᱚᱛᱨᱤᱠᱟ ᱱᱚᱡᱚᱨ ᱨᱮ ᱯᱟᱲᱟᱣᱮᱱ ᱠᱷᱟᱱ ᱱᱤᱥᱤᱫᱽᱫᱚᱭ ᱜᱷᱳᱥᱚᱱᱟ ᱠᱮᱫᱟ᱾ 1923 ᱥᱟᱞ ᱨᱮ ᱵᱟᱝᱜᱟᱞᱤ ᱡᱟᱹᱛᱤᱭᱟᱜ ᱢᱚᱱᱮᱨᱮ ᱦᱩᱞᱥᱟᱹᱭ ᱨᱮᱱᱟᱜ ᱠᱟᱛᱷᱟ ᱮᱢ ᱠᱷᱟᱹᱛᱤᱨ ᱵᱨᱤᱴᱤᱥ ᱥᱚᱨᱠᱟᱨ ᱫᱚ ᱫᱷᱩᱢᱠᱮᱛᱩ ᱯᱚᱛᱨᱤᱠᱟ ᱚᱞ ᱟᱨ ᱯᱨᱚᱠᱟᱥ ᱠᱷᱟᱹᱛᱤᱨ ᱢᱤᱫ ᱥᱮᱨᱢᱟ ᱠᱟᱨᱟᱜᱟᱨ ᱨᱮᱠᱚ ᱵᱚᱱᱫᱤ ᱠᱮᱫᱮᱭᱟ᱾ ᱵᱟᱝᱞᱟ ᱵᱷᱟᱥᱟ ᱟᱨ ᱥᱟᱶᱦᱮᱫ ᱨᱮ ᱱᱚᱡᱽᱨᱩᱞ ᱜᱮ ᱯᱳᱭᱞᱳ ᱠᱚᱵᱤ ᱥᱮ ᱚᱱᱚᱞᱤᱭᱟᱹ ᱡᱟᱦᱟᱸᱭ ᱫᱚ ᱟᱭᱟᱜ ᱚᱞ ᱠᱷᱟᱹᱛᱤᱨ ᱡᱮᱞᱮ ᱠᱷᱟᱴᱟᱣ ᱞᱮᱱᱟ᱾ ᱱᱤᱭᱟᱹ ᱛᱟᱭᱱᱚᱢ 1925 ᱥᱟᱞ ᱨᱮᱱᱟᱜ ᱰᱤᱥᱮᱢᱵᱚᱨ ᱪᱟᱸᱫᱚ ᱱᱚᱡᱽᱨᱩᱞ ᱫᱚ ᱱᱟᱜᱚᱞ ᱯᱚᱛᱨᱤᱠᱟ ᱨᱮᱱᱟᱜ ᱯᱳᱭᱞᱳ ᱥᱚᱝᱠᱷᱟᱭ ᱩᱪᱷᱟᱹᱱ ᱠᱮᱫᱟ᱾ ᱡᱟᱹᱛ ᱫᱷᱚᱨᱚᱢ ᱫᱮᱭᱟ ᱠᱟᱛᱮᱫ ᱫᱤᱥᱚᱢ ᱨᱮᱱ ᱢᱟᱹᱱᱢᱤ ᱴᱷᱮᱱ ᱢᱟᱹᱱᱢᱤ ᱢᱮᱱᱛᱮᱭ ᱵᱟᱪᱷᱟᱣ ᱮᱱᱟ᱾ ᱵᱟᱝᱞᱟ ᱥᱟᱦᱤᱛᱛᱚ, ᱵᱟᱝᱜᱟᱞᱤ ᱡᱟᱹᱛᱤ, ᱵᱟᱝᱜᱟᱞᱤᱭᱟᱜ ᱡᱤᱭᱚᱱ ᱨᱮ ᱢᱤᱫᱴᱟᱝ ᱩᱱᱢᱟᱫᱚᱱᱟᱭ ᱛᱮᱭᱟᱨ ᱨᱟᱠᱟᱵ ᱠᱮᱫᱟ᱾ 1921 ᱥᱟᱞ ᱨᱮ ᱵᱤᱫᱽᱨᱳᱦᱤ ᱠᱚᱵᱤᱛᱟ ᱟᱨ ᱵᱷᱟᱸᱜᱟᱨ ᱜᱟᱱ ᱚᱞ ᱠᱟᱛᱮᱫ ᱦᱩᱞᱜᱟᱹᱨᱤᱭᱟᱹ ᱠᱚᱣᱟᱜ ᱪᱤᱱᱛᱟᱹ ᱫᱷᱟᱨᱟᱭ ᱯᱟᱞᱴᱟᱣ ᱠᱮᱫᱟ᱾ ᱱᱚᱣᱟ ᱛᱟᱭᱚᱢ ᱚᱜᱽᱱᱤᱵᱤᱱᱟ, ᱯᱨᱚᱞᱚᱭᱳᱞᱞᱟᱥ, ᱟᱜᱚᱢᱚᱱᱤ, ᱠᱷᱮᱭᱟ ᱯᱟᱨᱮᱨ ᱛᱚᱨᱚᱱᱤ, ᱥᱟᱛᱤᱞ ᱟᱨᱚᱵ, ᱵᱤᱫᱽᱨᱳᱦᱤ, ᱠᱟᱢᱟᱞ ᱯᱟᱥᱟ, ᱱᱚᱝᱠᱟᱱ ᱟᱨᱦᱚᱸ ᱠᱚᱵᱤᱛᱟ ᱥᱟᱶᱛᱮ ᱠᱟᱹᱴᱤᱡ ᱠᱚ ᱞᱟᱹᱜᱤᱫ ᱠᱷᱩᱠᱤ ᱳ ᱠᱟᱴᱵᱤᱲᱟᱞᱤ, ᱞᱤᱪᱩ ᱪᱳᱨ, ᱠᱷᱟᱸᱫᱩ ᱫᱟᱫᱩ, ᱟᱭᱢᱟ ᱠᱚᱵᱤᱛᱟᱭ ᱚᱞ ᱠᱮᱫᱟ᱾ ᱥᱩᱫᱷᱩ ᱠᱚᱵᱤᱛᱟ ᱢᱚᱛᱚ ᱫᱚ ᱵᱟᱝ, ᱥᱮᱨᱮᱧ ᱦᱚᱸ ᱟᱭᱢᱟᱭ ᱚᱞ ᱞᱮᱫᱟ᱾ 4000 ᱪᱮᱛᱟᱱ ᱥᱮᱨᱮᱧ ᱚᱞ ᱠᱟᱛᱮᱫ ᱵᱟᱝᱜᱟᱞᱤ ᱡᱟᱹᱛᱤᱭᱟᱜ ᱢᱚᱱᱮᱨᱮ ᱱᱚᱡᱨᱩᱞ ᱥᱚᱝᱜᱤᱛ ᱱᱤᱛᱚᱜ ᱦᱚᱸ ᱢᱮᱱᱟᱜ ᱜᱮᱭᱟ᱾ 1938 ᱥᱟᱞ ᱨᱮ ᱠᱳᱞᱠᱟᱛᱟ ᱵᱮᱛᱟᱨ ᱠᱮᱱᱫᱨᱚ ᱥᱟᱞᱟᱜ ᱮ ᱡᱚᱯᱲᱟᱣ ᱮᱱᱟ᱾ ᱱᱚᱣᱟ ᱵᱮᱛᱟᱨ ᱠᱮᱱᱫᱨᱚ ᱠᱷᱚᱱᱟᱜ ᱦᱟᱨᱟᱢᱚᱱᱤ, ᱱᱚᱵᱚᱨᱟᱜᱽ ᱢᱟᱞᱤᱠᱟ ᱟᱨ ᱜᱤᱛᱤ ᱵᱤᱪᱤᱛᱨᱟ ᱞᱟᱹᱜᱤᱫ ᱟᱭᱢᱟ ᱥᱮᱨᱮᱧ ᱮ ᱚᱞ ᱠᱮᱫᱟ ᱟᱨ ᱱᱚᱣᱟ ᱵᱮᱛᱟᱨ ᱠᱷᱚᱱᱟᱜ ᱜᱮ ᱩᱪᱷᱟᱹᱱ ᱞᱮᱫᱟ᱾ 1942 ᱥᱟᱞ ᱨᱮᱱᱟᱜ ᱡᱩᱞᱟᱭ ᱪᱟᱸᱫᱚ ᱱᱚᱡᱨᱩᱞ ᱤᱥᱞᱟᱢ ᱫᱚ ᱟᱡᱟᱨ ᱨᱮ ᱯᱟᱲᱟᱣ ᱮᱱᱟᱭ᱾ ᱱᱚᱡᱨᱩᱞᱟᱜ ᱢᱟᱱᱚᱥᱤᱠ ᱵᱷᱟᱨᱥᱟᱢᱢᱚ ᱟᱫ ᱮᱱ ᱛᱟᱭᱟ᱾ 1952 ᱥᱟᱞ ᱨᱮ ᱨᱟᱸᱪᱤ ᱨᱮᱱᱟᱜ ᱢᱟᱱᱚᱥᱤᱠ ᱦᱟᱥᱯᱟᱛᱟᱞ ᱨᱮ ᱪᱤᱠᱤᱛᱥᱟ ᱞᱟᱹᱜᱤᱫ ᱠᱚ ᱤᱫᱤ ᱠᱮᱫᱮᱭᱟ᱾ 1953 ᱥᱟᱞ ᱨᱮ ᱞᱚᱱᱰᱚᱱ ᱛᱮ ᱪᱤᱠᱤᱛᱥᱟ ᱞᱟᱹᱜᱤᱫ ᱠᱚ ᱵᱷᱮᱡᱟ ᱠᱮᱫᱮᱭᱟ᱾ ᱞᱚᱱᱰᱚᱱ ᱨᱮ ᱪᱟᱞᱟᱣ ᱠᱟᱛᱮᱫ ᱰᱚᱠᱴᱚᱨ ᱨᱟᱥᱮᱞ ᱵᱨᱟᱭᱤᱱ, ᱩᱭᱞᱤᱭᱟᱢ ᱥᱮᱡᱤᱭᱟᱢ ᱟᱨ ᱰᱚᱠᱴᱚᱨ ᱢᱮᱠᱢᱤᱠᱥ ᱧᱮᱞ ᱠᱟᱛᱮ ᱠᱚ ᱞᱟᱹᱭ ᱠᱮᱫᱟ, ᱱᱚᱣᱟ ᱟᱡᱟᱨ ᱫᱚ ᱵᱟᱝ ᱵᱮᱵᱮᱥᱟ᱾ ᱱᱚᱡᱨᱩᱞ ᱫᱚ ᱤᱱᱵᱷᱮᱞᱩᱭᱮᱥᱚᱱ ᱥᱟᱭᱠᱳᱥᱤᱥ ᱟᱡᱟᱨ ᱛᱮ ᱯᱟᱲᱟᱣ ᱟᱠᱟᱱᱟᱭ᱾ ᱞᱚᱱᱰᱚᱱ ᱨᱮ ᱢᱮᱱᱟᱜ ᱠᱞᱤᱱᱤᱠ ᱨᱮ ᱱᱚᱡᱨᱩᱞᱟᱜ ᱮᱭᱟᱨ ᱮᱱᱥᱮᱯᱷᱟᱞᱳᱜᱨᱟᱯᱷᱤ ᱠᱟᱛᱮ ᱠᱚ ᱧᱮᱞ ᱠᱮᱫᱟ, ᱱᱚᱡᱨᱩᱞᱟᱜ ᱵᱚᱦᱚᱜ ᱨᱮᱱᱟᱜ ᱯᱷᱨᱚᱱᱴᱟᱞ ᱞᱳᱵ ᱵᱟᱭ ᱠᱟᱹᱢᱤᱭᱮᱫᱟ᱾ ᱱᱚᱣᱟ ᱨᱤᱯᱳᱨᱴ ᱤᱭᱩᱨᱳᱯ ᱥᱟᱶᱛᱮ ᱵᱷᱤᱭᱮᱱᱟ, ᱡᱟᱨᱢᱟᱱᱤ, ᱟᱭᱢᱟ ᱡᱟᱭᱜᱟ ᱨᱮ ᱯᱟᱥᱱᱟᱣ ᱮᱱᱟ᱾ ᱡᱟᱨᱢᱟᱱᱤ ᱵᱚᱱ ᱵᱤᱥᱥᱚᱵᱤᱫᱽᱫᱟᱞᱚᱭ ᱨᱮᱱ ᱰᱚᱠᱴᱚᱨ ᱚᱫᱽᱫᱷᱟᱯᱚᱠ ᱢᱮᱠᱢᱤᱠᱥ ᱡᱟᱦᱟᱸ ᱠᱟᱛᱷᱟᱭ ᱞᱟᱹᱭ ᱞᱟᱜᱼᱟ, ᱚᱱᱟ ᱜᱮ ᱥᱟᱹᱨᱤᱭᱮᱱᱟ᱾ 1953 ᱥᱟᱞ ᱨᱮᱱᱟᱜ 27 ᱰᱤᱥᱮᱢᱵᱚᱨ ᱠᱳᱞᱠᱟᱛᱟ ᱨᱮᱱᱟᱜ ᱡᱩᱜᱟᱱᱛᱚᱨ ᱯᱚᱛᱨᱤᱠᱟ ᱨᱮ ᱱᱚᱣᱟ ᱠᱷᱚᱵᱚᱨ ᱥᱚᱫᱚᱨ ᱮᱱᱟ᱾ 1953 ᱥᱟᱞ ᱨᱮ ᱵᱷᱟᱨᱚᱛ ᱫᱤᱥᱚᱢ ᱨᱮ ᱨᱩᱣᱟᱹᱲ ᱦᱮᱡ ᱠᱟᱛᱮ ᱱᱚᱡᱨᱩᱞ ᱫᱚ ᱵᱟᱧᱪᱟᱣ ᱮ ᱛᱟᱦᱮᱸ ᱠᱟᱱᱟ ᱟᱭᱢᱟ ᱫᱤᱱ᱾ 1971 ᱥᱟᱞ ᱨᱮ ᱵᱟᱝᱞᱟᱫᱮᱥ ᱥᱟᱹᱫᱷᱤᱱ ᱮᱱ ᱠᱷᱟᱱ, 1972 ᱥᱟᱞ ᱨᱮ ᱵᱷᱟᱨᱚᱛ ᱥᱚᱨᱠᱟᱨᱟᱜ ᱚᱱᱩᱢᱚᱛᱤ ᱟᱛᱮᱫ ᱱᱚᱡᱨᱩᱞ ᱤᱥᱞᱟᱢ ᱫᱚ ᱵᱟᱝᱞᱟᱫᱮᱥ ᱛᱮᱠᱚ ᱤᱫᱤ ᱠᱮᱫᱮᱭᱟ᱾ ᱵᱟᱝᱞᱟᱫᱮᱥ ᱨᱮᱱ ᱯᱨᱚᱫᱷᱟᱱ ᱢᱚᱱᱛᱨᱤ ᱥᱮᱠᱷ ᱢᱩᱡᱤᱵᱩᱨ ᱨᱚᱦᱢᱟᱱᱟᱜ ᱜᱚᱲᱚᱛᱮ ᱵᱟᱹᱠᱤ ᱡᱤᱭᱚᱱ ᱫᱚ ᱵᱟᱝᱞᱟᱫᱮᱥ ᱨᱮᱜᱮ ᱠᱟᱴᱟᱣ ᱠᱮᱫᱟᱭ᱾ 1942 ᱥᱟᱞ ᱠᱷᱚᱱ 1976 ᱥᱟᱞ ᱨᱮᱱᱟᱜ 29ᱥᱮ ᱟᱜᱚᱥᱴ, ᱱᱚᱣᱟ 34 ᱵᱚᱪᱷᱚᱨ ᱫᱷᱟᱹᱵᱤᱡ ᱱᱚᱝᱠᱟ ᱠᱟᱛᱮ ᱵᱟᱧᱪᱟᱣ ᱛᱟᱭᱱᱚᱢ ᱱᱚᱡᱨᱩᱞ ᱤᱥᱞᱟᱢ ᱫᱚ ᱦᱟᱱᱟ ᱯᱩᱨᱤ ᱛᱮᱭ ᱢᱚᱦᱰᱟᱭᱮᱱᱟ᱾ ᱠᱟᱡᱤ ᱱᱚᱡᱨᱩᱞ ᱤᱥᱞᱟᱢ ᱫᱚ ᱵᱤᱝᱥᱚ ᱥᱚᱛᱟᱵᱫᱤ ᱵᱟᱝᱜᱟᱞᱤᱭᱟᱜ ᱢᱚᱱᱮ ᱨᱮ ᱢᱚᱨᱡᱟᱫᱟ ᱟᱨ ᱜᱩᱨᱩᱛᱛᱚᱭ ᱧᱟᱢ ᱠᱮᱫᱟ᱾ ᱵᱟᱝᱞᱟ ᱫᱤᱥᱚᱢ ᱨᱮᱱ ᱡᱟᱹᱛᱤᱭᱚ ᱠᱚᱵᱤ ᱢᱮᱱᱛᱮ ᱠᱚ ᱜᱚᱴᱟ ᱠᱮᱫᱮᱭᱟ᱾ ᱵᱷᱟᱨᱚᱛ ᱟᱨ ᱵᱟᱝᱞᱟ ᱫᱤᱥᱚᱢ ᱨᱮᱱ ᱢᱟᱹᱱᱢᱤ ᱴᱷᱮᱱ ᱠᱚᱵᱤᱛᱟ ᱟᱨ ᱥᱮᱨᱮᱧ ᱞᱮᱠᱟᱛᱮ ᱵᱟᱝᱞᱟ ᱵᱷᱟᱥᱟᱵᱷᱟᱥᱤ ᱦᱚᱲ ᱴᱷᱮᱱ ᱱᱤᱛᱚᱜ ᱦᱚᱸ ᱱᱚᱡᱨᱩᱞ ᱫᱚᱠᱚ ᱫᱤᱥᱟᱹᱭᱮ ᱜᱮᱭᱟ᱾ ᱱᱚᱡᱨᱩᱞᱟᱜ ᱢᱟᱱᱚᱵᱤᱠᱚᱛᱟ, ᱩᱯᱚᱱᱤᱵᱮᱥᱤᱠ ᱥᱳᱥᱚᱱ ᱟᱨ ᱵᱚᱧᱪᱚᱱᱟ ᱵᱤᱨᱩᱫᱽ ᱨᱮ, ᱡᱟᱹᱛ ᱫᱷᱚᱨᱚᱢ ᱵᱤᱨᱩᱫᱽ ᱨᱮ ᱞᱟᱹᱲᱦᱟᱹᱭ, ᱱᱚᱣᱟ ᱠᱚ ᱠᱷᱟᱹᱛᱤᱨ ᱥᱟᱱᱟᱢ ᱟᱭᱳ ᱵᱟᱵᱟ ᱴᱷᱮᱱ ᱱᱤᱛᱚᱜ ᱦᱚᱸ ᱱᱚᱡᱨᱩᱞ ᱫᱚ ᱢᱮᱱᱟᱭ ᱜᱮᱭᱟ᱾ ᱟᱸᱡᱚᱢ ᱠᱮᱫ ᱛᱟᱵᱚᱱᱟᱯᱮ ᱠᱟᱡᱤ ᱱᱚᱡᱨᱩᱞ ᱤᱥᱞᱟᱢ ᱵᱟᱵᱚᱫ ᱛᱮ ᱛᱷᱩᱛᱤ᱾ ᱛᱷᱩᱛᱤ ᱠᱮᱫᱟᱭ ᱵᱤᱱᱚᱭ ᱠᱩᱢᱟᱨ ᱢᱟᱱᱰᱤ᱾ ᱱᱤᱛᱚᱜ ᱫᱚ ᱟᱸᱡᱚᱢ ᱜᱚᱫ ᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱛᱟᱨᱟᱥᱤᱧ 5 ᱴᱟᱲᱟᱝ 30 ᱴᱤᱲᱤᱡ ᱚᱠᱛᱚ ᱨᱮ ᱟᱸᱡᱚᱢᱟᱯᱮ ᱜᱟᱭᱟᱱ ᱡᱩᱢᱤᱫ ᱫᱟᱲᱮ᱾ ᱚᱞ ᱟᱠᱟᱫᱟᱭ ᱯᱚᱧᱪᱟᱱᱚᱱ ᱵᱟᱥᱠᱮ, ᱥᱟᱯᱲᱟᱣ ᱟᱠᱟᱫᱟᱭ ᱨᱟᱵᱚᱱ ᱵᱟᱥᱠᱮ᱾ ᱟᱨ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱠᱚᱢᱚᱞᱟᱠᱟᱱᱛᱚ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ, ᱡᱚᱞᱚᱫᱷᱚᱨ ᱦᱟᱸᱥᱫᱟ ᱟᱨ ᱥᱟᱶᱛᱮᱱ ᱠᱚᱣᱟᱜ ᱥᱮᱨᱮᱧ, ᱨᱚᱵᱤ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ᱾ ᱟᱨ ᱯᱮ ᱟᱸᱡᱚᱢᱟ ᱡᱩᱣᱟᱹᱱ ᱠᱚᱣᱟᱜ ᱟᱠᱷᱲᱟ ᱨᱮ ᱵᱷᱚᱵᱮᱥ ᱪᱚᱱᱫᱨᱚ ᱢᱩᱨᱢᱩᱣᱟᱜ ᱚᱞ ᱠᱟᱹᱦᱱᱤ ᱚᱵᱚᱞᱟ ᱯᱮ ᱟᱸᱡᱚᱢᱟ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱛᱮᱦᱮᱧᱟᱜ ᱥᱟᱱᱛᱟᱲᱤ ᱟᱠᱷᱲᱟ ᱨᱮ ᱢᱩᱪᱟᱹᱫ ᱨᱮᱫᱚ ᱯᱮ ᱟᱸᱡᱚᱢᱟ ᱨᱚᱛᱢᱩᱱᱤ ᱦᱮᱢᱵᱽᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱪᱮᱫ? ᱟᱢ ᱫᱚ ᱱᱤᱡᱚᱨ ᱟᱠᱟᱱ ᱟᱨ ᱵᱟᱝᱠᱷᱟᱱ ᱩᱢᱮᱨ ᱟᱠᱟᱱ ᱵᱷᱳᱴᱟᱨ ᱠᱟᱱᱟᱢ? ᱟᱢᱮᱢ ᱵᱟᱰᱟᱭᱟ ᱵᱷᱟᱨᱚᱛ ᱫᱤᱥᱚᱢ ᱨᱮᱱᱟᱜ ᱵᱟᱪᱷᱚᱱ ᱠᱚᱢᱤᱥᱚᱱ ᱫᱚ ᱵᱷᱳᱴ ᱦᱤᱞᱳᱜ ᱟᱯᱮ ᱠᱚ ᱞᱟᱹᱜᱤᱫ ᱛᱮ ᱪᱮᱫ ᱪᱮᱫ ᱠᱷᱟᱥ ᱯᱚᱱᱛᱷᱟᱭ ᱦᱟᱛᱟᱣ ᱟᱠᱟᱫᱼᱟ? ᱡᱷᱚᱛᱚᱢ ᱵᱷᱳᱴ ᱟᱛᱟᱝ ᱛᱟᱞᱢᱟ ᱠᱚ ᱢᱤᱫ ᱛᱟᱞᱟ ᱨᱮᱜᱮ ᱵᱮᱱᱟᱣ ᱟᱠᱟᱱᱟ᱾ ᱵᱷᱳᱴ ᱟᱛᱟᱝ ᱛᱟᱞᱢᱟ ᱨᱮ ᱦᱩᱭᱤᱞ ᱪᱮᱭᱟᱨ ᱛᱟᱦᱮᱱᱟ᱾ ᱵᱨᱮᱞ ᱥᱩᱵᱤᱫᱷᱟ ᱟᱱᱟᱝ EVM machine ᱨᱮᱱᱟᱜ ᱵᱚᱱᱫᱮᱡ ᱢᱮᱱᱟᱜᱼᱟ᱾ ᱵᱷᱳᱴ ᱟᱛᱟᱝ ᱛᱟᱞᱢᱟ ᱨᱮ ᱠᱷᱟᱥ ᱞᱮᱠᱟᱛᱮ ᱜᱚᱲᱚ ᱞᱟᱹᱜᱤᱫ ᱦᱚᱲ ᱠᱚ ᱛᱟᱦᱮᱱᱟ᱾ ᱵᱷᱳᱴ ᱟᱛᱟᱝ ᱛᱟᱞᱢᱟ ᱨᱮ ᱦᱚᱨ ᱫᱤᱥᱟᱹ ᱪᱤᱱᱦᱟᱹ ᱛᱟᱦᱮᱱᱟ᱾ ᱟᱯᱮ ᱠᱚ ᱞᱟᱹᱜᱤᱫ ᱛᱮ ᱵᱮᱜᱚᱨ ᱞᱟᱭᱤᱱ ᱛᱮ ᱵᱷᱳᱴ ᱮᱢ ᱨᱮᱱᱟᱜ ᱥᱩᱵᱤᱫᱷᱟ ᱢᱮᱱᱟᱜᱼᱟ᱾ ᱵᱷᱳᱴᱟᱨ ᱥᱚᱯᱚᱦᱚᱫ ᱛᱟᱞᱢᱟ ᱛᱟᱦᱮᱱᱟ᱾ ᱟᱨᱫᱟᱥ ᱞᱮᱱᱠᱷᱟᱱᱮᱢ ᱵᱷᱳᱴ ᱟᱛᱟᱝ ᱛᱟᱞᱢᱟ ᱠᱷᱚᱱ ᱦᱤᱡᱩᱜ ᱥᱮᱱᱚᱜ ᱞᱟᱹᱜᱤᱫ ᱛᱮ ᱜᱟᱹᱰᱤ ᱵᱮᱵᱚᱥᱛᱷᱟᱭᱟ᱾ ᱵᱷᱳᱴ ᱟᱛᱟᱝ ᱛᱟᱞᱢᱟ ᱨᱮ ᱫᱟᱜ ᱨᱮᱱᱟᱜ ᱥᱟᱨᱵᱷᱟᱨ ᱛᱟᱦᱮᱱᱟ᱾ ᱵᱷᱳᱴ ᱟᱛᱟᱝ ᱛᱟᱞᱢᱟ ᱠᱚᱨᱮ ᱚᱯᱥᱚᱨᱚᱜ ᱚᱲᱟᱜ ᱨᱮᱱᱟᱜ ᱵᱚᱱᱫᱮᱡ ᱢᱮᱱᱟᱜ ᱟᱱ᱾ ᱵᱷᱳᱴ ᱟᱛᱟᱝ ᱛᱟᱞᱢᱟ ᱨᱮ ᱞᱟᱹᱠ ᱯᱩᱨᱟᱹᱣᱟᱜ ᱢᱟᱨᱥᱟᱞ ᱨᱮᱱᱟᱜ ᱵᱮᱵᱚᱥᱛᱷᱟ ᱛᱟᱦᱮᱱᱟ᱾ ᱡᱟᱹᱥᱛᱤ ᱵᱟᱲᱟᱭ ᱞᱟᱹᱜᱤᱫ ᱛᱮ ᱥᱚᱠᱥᱚᱢ ᱮᱯ ᱱᱤᱡᱮᱨᱟᱜ ᱢᱳᱵᱟᱭᱤᱞ ᱱᱟᱢᱵᱟᱨ ᱨᱮ ᱰᱟᱣᱩᱱᱞᱳᱰ ᱡᱚᱝ ᱢᱮ ᱟᱨ ᱵᱟᱝᱠᱷᱟᱱ ᱯᱷᱳᱱ ᱢᱮ 1950 ᱱᱤᱭᱟᱹ ᱴᱳᱞ ᱯᱷᱨᱤ ᱱᱟᱢᱵᱟᱨ ᱨᱮ᱾ ᱟᱸᱡᱚᱢ ᱠᱮᱫ ᱛᱟᱵᱚᱱᱟᱯᱮ ᱨᱚᱛᱢᱩᱱᱤ ᱦᱮᱢᱵᱽᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱨᱚᱛᱢᱩᱱᱤ ᱦᱮᱢᱵᱽᱨᱚᱢ ᱟᱨ ᱥᱩᱠᱷᱤ ᱦᱟᱸᱥᱫᱟ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾